ᱡᱟᱸᱜᱟ ᱛᱟᱲᱟᱢ᱾ ᱚᱱᱚᱞᱤᱭᱟᱹ ᱢᱟᱹᱱ ᱜᱩᱨᱩᱡᱤ ᱵᱤᱫᱩᱨ ᱪᱚᱱᱫᱨᱚ ᱢᱩᱨᱢᱩ᱾ ᱠᱷᱮᱨᱣᱟᱞ, ᱟᱢ ᱫᱚ ᱵᱟᱠᱚ ᱠᱩᱥᱤᱭᱟᱢ ᱠᱟᱱᱟ᱾ ᱫᱤᱠᱩ ᱯᱩᱥᱤ ᱡᱚᱛᱚ ᱜᱮ ᱟᱹᱲᱤᱥ ᱟᱫ ᱢᱮᱭᱟ ᱠᱚ᱾ ᱪᱮᱫᱟᱜ? ᱪᱮᱫ ᱠᱷᱟᱹᱛᱤᱨ ᱛᱮ? ᱚᱱᱟ ᱫᱚ ᱟᱢ ᱦᱚᱸᱢ ᱵᱟᱰᱟᱭᱟ, ᱤᱧ ᱦᱚᱸᱧ ᱵᱟᱰᱟᱭᱟ᱾ ᱟᱵᱚ ᱫᱚ ᱥᱮᱫᱟᱭ ᱦᱚᱯᱚᱱ, ᱟᱵᱚ ᱫᱚ ᱥᱮᱸᱫᱽᱨᱟ ᱠᱟᱛᱮᱫ ᱥᱟᱹᱞ ᱡᱤᱞ ᱡᱚᱢ ᱦᱚᱲ᱾ ᱟᱵᱚᱣᱟᱜ ᱡᱷᱚᱛᱚᱣᱟᱜ ᱵᱮᱱᱟᱣ ᱨᱟᱠᱟᱵ ᱞᱮᱱᱟ ᱨᱟᱡᱽᱜᱟᱲ, ᱫᱷᱚᱨᱚᱢ ᱡᱷᱟᱲ᱾ ᱚᱱᱟ ᱠᱚ ᱛᱩᱞᱩᱡ ᱛᱟᱦᱮᱸ ᱠᱟᱱᱟ ᱦᱟᱹᱴᱤᱧ ᱠᱟᱛᱮᱫ ᱠᱟᱹᱴᱤᱡ ᱠᱟᱹᱴᱤᱡ ᱟᱹᱛᱩ᱾ ᱪᱮᱫ ᱞᱮᱠᱟ ᱪᱟᱹᱭ ᱪᱟᱢᱯᱟ, ᱪᱤᱨᱩ ᱱᱟᱜᱟ, ᱚᱱᱠᱟ ᱠᱚᱭᱰᱟ ᱜᱟᱲ, ᱵᱟᱫᱚᱞᱤ ᱜᱟᱲ, ᱥᱟᱱᱟᱢᱟᱜ ᱜᱮ᱾ ᱛᱮᱦᱮᱧ ᱢᱮᱫ ᱛᱮ ᱚᱱᱟ ᱠᱚ ᱵᱟᱝ ᱧᱮᱞ ᱧᱟᱢᱚᱜᱼᱟ᱾ ᱞᱩᱛᱩᱨ ᱛᱮᱦᱚᱸ ᱫᱟᱭᱟ ᱜᱮ ᱟᱸᱡᱚᱢᱚᱜᱼᱟ᱾ ᱡᱤᱣᱤ ᱨᱮ ᱨᱟᱹᱥᱠᱟᱹ ᱵᱮᱜᱚᱨ ᱠᱟᱹᱦᱤᱥ ᱜᱮ ᱥᱟᱨᱥᱟᱜᱼᱟ᱾ ᱵᱚᱭᱦᱟ ᱠᱚ, ᱢᱤᱥᱨᱟ ᱠᱚ ᱱᱟᱦᱟᱪᱟᱨ ᱠᱷᱚᱱ ᱵᱟᱧᱪᱟᱜ ᱞᱟᱹᱜᱤᱫ ᱦᱩᱞ ᱞᱮᱫᱟ ᱠᱚ ᱟᱵᱚᱨᱮᱱ ᱥᱮᱫᱟᱭ ᱥᱟᱱᱛᱟᱲ ᱦᱚᱯᱚᱱ᱾ ᱩᱭᱦᱟᱹᱨ ᱢᱟᱵᱚᱱ ᱚᱱᱟ ᱠᱚ ᱛᱮᱦᱮᱧ᱾ ᱥᱟᱹᱨᱤ ᱥᱟᱱᱛᱟᱲ ᱦᱚᱯᱚᱱ ᱠᱚᱣᱟᱜ ᱧᱩᱛᱩᱢ ᱤᱠᱷᱟᱹᱱ ᱤᱬᱤᱡ ᱥᱮᱸᱜᱮᱞ ᱛᱚᱨᱚᱡ ᱞᱮᱠᱟ ᱪᱮᱫᱟᱜ ᱛᱟᱦᱮᱸᱭᱮᱱᱟ? ᱟᱢᱟᱜ ᱢᱚᱱᱮ ᱨᱮ ᱠᱩᱠᱞᱤ ᱫᱚᱦᱚᱭ ᱢᱮ, ᱤᱧ ᱫᱚ ᱚᱠᱚᱭ? ᱚᱠᱟ ᱠᱷᱚᱱᱤᱧ ᱦᱮᱡ ᱟᱠᱟᱱᱟ? ᱪᱮᱫᱟᱜ ᱤᱧ ᱦᱮᱡ ᱟᱠᱟᱱᱟ? ᱵᱟᱧᱪᱟᱣ ᱨᱮᱱᱟᱜ ᱞᱟᱹᱠᱛᱤ ᱢᱮᱱᱟᱜ ᱛᱤᱧᱟᱹ ᱥᱮ ᱵᱟᱝ? ᱦᱟᱲᱦᱟᱫ ᱟᱠᱟᱱ ᱧᱩ ᱡᱚᱢ ᱫᱚ ᱥᱤᱵᱤᱞᱚᱜᱼᱟ ᱥᱮ ᱵᱟᱝ? ᱟᱹᱰᱤᱜᱟᱱ ᱠᱩᱠᱞᱤ ᱫᱚᱦᱚ ᱛᱟᱭᱚᱢ ᱛᱮᱞᱟᱢ ᱧᱟᱢᱟ᱾ ᱢᱤᱫ ᱦᱚᱲ ᱛᱟᱦᱮᱸ ᱞᱮᱱᱟᱭ ᱟᱵᱚᱭᱤᱡ, ᱩᱱᱤᱭᱟᱜ ᱧᱩᱛᱩᱢ ᱵᱟᱵᱟ ᱛᱤᱞᱠᱟᱹ ᱢᱟᱹᱡᱷᱤ᱾ ᱧᱮᱞᱛᱮ ᱪᱮᱫ ᱞᱮᱠᱟᱭ ᱛᱟᱦᱮᱸ ᱠᱟᱱᱟ, ᱚᱱᱠᱟ ᱜᱮ ᱛᱟᱦᱮᱸ ᱠᱟᱱᱟ ᱩᱱᱤᱭᱟᱜ ᱫᱟᱲᱮ, ᱩᱱᱤᱭᱟᱜ ᱠᱟᱹᱢᱤ᱾ ᱵᱟᱝ ᱚᱞ ᱠᱟᱛᱮᱫ ᱵᱟᱝ ᱵᱩᱡᱷᱟᱹᱜᱼᱟ ᱩᱱᱤᱭᱟᱜ ᱡᱤᱭᱚᱱ ᱨᱮᱭᱟᱜ ᱜᱚᱱᱚᱝ᱾ ᱢᱤᱫ ᱚᱠᱛᱚ ᱤᱝᱨᱮᱡᱽ ᱟᱵᱚ ᱟᱹᱜᱤᱞ ᱦᱚᱯᱚᱱ ᱪᱮᱛᱟᱱ ᱨᱮ ᱱᱟᱦᱟᱪᱟᱨ ᱠᱚ ᱪᱟᱞᱟᱣ ᱞᱮᱫᱟ᱾ ᱥᱟᱹᱨᱫᱤ ᱥᱮᱸᱜᱮᱞ ᱞᱮᱠᱟ ᱦᱚᱲ ᱦᱚᱯᱚᱱᱟᱜ ᱢᱚᱱᱮ ᱨᱮ ᱡᱩᱞ ᱨᱟᱠᱟᱵ ᱮᱱᱟ ᱵᱟᱧᱪᱟᱜ ᱨᱮᱱᱟᱜ ᱦᱚᱠ᱾ ᱛᱤᱞᱠᱟᱹ ᱢᱟᱹᱡᱷᱤ ᱥᱟᱹᱨᱤᱜᱮ ᱥᱩᱛᱩᱜ ᱞᱮᱫ ᱵᱚᱱᱟᱭ ᱱᱟᱦᱟᱪᱟᱨ ᱠᱷᱚᱱ ᱞᱟᱲᱟ ᱫᱩᱜ ᱦᱚᱨᱛᱮ᱾ ᱧᱮᱞ ᱧᱟᱢ ᱮᱱᱟ ᱩᱱᱨᱮ ᱤᱝᱨᱮᱡᱽ ᱠᱚᱣᱟᱜ ᱛᱟᱹᱨᱩᱵ ᱵᱟᱨᱟᱠ ᱢᱮᱫ, ᱢᱚᱪᱟ, ᱢᱚᱱᱮ᱾ ᱟᱵᱚ ᱪᱮᱛᱟᱱ ᱨᱮ ᱫᱚᱱ ᱞᱮᱫᱟ ᱠᱚ᱾ ᱟᱵᱚ ᱠᱚ ᱞᱮᱵᱮᱫ ᱯᱩᱴᱷᱩᱡ ᱠᱮᱫ ᱵᱚᱱᱟ᱾ ᱫᱟᱭᱟ ᱜᱮ ᱞᱮ ᱞᱮᱸᱜᱮᱫ ᱠᱷᱮᱨᱣᱟᱞ ᱜᱟᱲ ᱫᱚ ᱩᱱ ᱠᱷᱚᱱ ᱧᱩᱛᱟᱹᱛ ᱨᱮ ᱩᱱᱩᱢ ᱦᱮᱡ ᱮᱱᱟ᱾ ᱛᱤᱞᱠᱟᱹ ᱢᱟᱹᱡᱷᱤ ᱚᱜᱚᱢ ᱫᱚᱨᱭᱟ ᱨᱮ ᱞᱟᱹᱣᱠᱟᱹᱭ ᱟᱬᱜᱚ ᱞᱮᱫᱟ ᱚᱣᱟᱨ ᱞᱟᱹᱜᱤᱫ᱾ ᱢᱮᱱᱠᱷᱟᱱ ᱟᱡ ᱜᱮᱭ ᱥᱟᱵ ᱦᱚᱪᱚᱭᱮᱱᱟ ᱵᱟᱹᱭᱨᱤ ᱴᱷᱮᱱ᱾ ᱫᱟᱞ ᱦᱚᱪᱚᱭᱮᱱᱟ ᱠᱚ, ᱛᱚᱞ ᱦᱚᱪᱚᱭᱮᱱᱟ ᱠᱚ ᱟᱡ ᱨᱮᱱ ᱦᱚᱲ᱾ ᱵᱟᱹᱱᱩᱜ ᱛᱟᱭᱟ ᱟᱫᱚ ᱡᱩᱢᱤᱫ, ᱡᱩᱢᱤᱫ ᱠᱚ ᱨᱟᱹᱯᱩᱫ ᱠᱮᱫᱟ ᱤᱝᱨᱮᱡᱽ᱾ ᱤᱝᱨᱮᱡᱽ ᱟᱵᱚᱨᱮᱱ ᱵᱟᱹᱭᱨᱤ᱾ ᱥᱮᱛᱟ ᱞᱮᱠᱟ ᱠᱟᱛᱮᱫ ᱩᱱᱠᱩ ᱟᱵᱚ ᱫᱤᱥᱚᱢ ᱨᱮ ᱦᱮᱡ ᱠᱟᱛᱮᱫ ᱛᱮᱦᱮᱧ ᱟᱵᱚ ᱠᱚ ᱚᱛᱟ ᱚᱵᱚᱨ ᱟᱠᱟᱫ ᱵᱚᱱᱟ᱾ ᱛᱤᱞᱠᱟᱹ ᱢᱟᱹᱡᱷᱤ ᱚᱱᱟ ᱨᱮᱱᱟᱜ ᱮᱲᱮᱡ ᱮᱲᱮᱡ ᱦᱟᱹᱥᱩ ᱧᱟᱢ ᱠᱟᱛᱮᱫ ᱵᱟᱭ ᱛᱟᱦᱮᱸ ᱫᱟᱲᱮᱭᱟᱫᱟ᱾ ᱩᱱᱠᱩ ᱛᱟᱭᱚᱢ ᱨᱮ ᱛᱩᱯᱩᱫ ᱮ ᱪᱷᱩᱴᱟᱹᱣ ᱮᱱᱟ᱾ ᱥᱤᱧ ᱧᱤᱫᱟᱹ ᱵᱟᱞᱮ ᱠᱩᱱᱟᱹᱢᱤ ᱪᱟᱸᱫᱚ ᱞᱮᱠᱟ ᱦᱚᱲ ᱠᱚ ᱡᱟᱣᱨᱟᱭᱮᱱᱟ᱾ ᱛᱤᱞᱠᱟᱹ ᱩᱱᱠᱩ ᱦᱚᱲᱮ ᱥᱩᱛᱩᱜ ᱠᱮᱫ ᱠᱚᱣᱟ᱾ ᱡᱟᱹᱱᱩᱢ ᱡᱷᱟᱱᱴᱤ, ᱵᱤᱨ ᱵᱩᱨᱩ, ᱫᱟᱜ ᱫᱚᱨᱭᱟ, ᱥᱮᱸᱜᱮᱞ, ᱥᱟᱱᱟᱢ ᱜᱮᱭ ᱯᱟᱨᱚᱢ ᱤᱫᱤ ᱦᱚᱪᱚ ᱠᱮᱫ ᱠᱚᱣᱟ᱾ ᱢᱮᱱᱠᱷᱟᱱ ᱢᱚᱞᱚᱝ ᱵᱟᱝ ᱵᱩᱜᱤᱭᱟ᱾ ᱢᱮᱫ ᱫᱟᱜ ᱡᱚᱨᱚᱭᱮᱱᱟ ᱠᱷᱮᱨᱣᱟᱞ ᱠᱚᱴᱷᱮᱱ᱾ ᱪᱷᱤᱝ ᱪᱷᱟᱹᱛᱩᱨ ᱦᱚᱪᱚᱭᱮᱱᱟ ᱠᱚ ᱤᱝᱨᱮᱡᱽ ᱴᱷᱮᱱ᱾ ᱤᱝᱨᱮᱡᱽ ᱛᱤᱞᱠᱟᱹ ᱢᱟᱹᱡᱷᱤ ᱥᱟᱵ ᱠᱟᱛᱮᱫ ᱥᱟᱫᱚᱢ ᱪᱩᱯᱤ ᱨᱮᱠᱚ ᱛᱚᱞ ᱠᱮᱫᱮᱭᱟ᱾ ᱟᱠᱚᱣᱟᱜ ᱫᱤᱥᱚᱢ ᱫᱤᱥᱚᱢ ᱟᱵᱚᱭᱤᱡ ᱦᱚᱲ ᱠᱚ ᱜᱚᱦᱚᱲ ᱟᱹᱪᱩᱨ ᱠᱮᱫᱮᱭᱟ᱾ ᱮᱱᱦᱚᱸ ᱛᱤᱞᱠᱟᱹ ᱠᱟᱹᱣᱰᱤ ᱮᱢᱚᱜ ᱨᱮᱵᱮᱱ ᱵᱟᱹᱱᱩᱜᱮᱭᱟ᱾ ᱢᱟᱨᱮ ᱢᱟᱨᱮ ᱥᱟᱫᱚᱢ ᱪᱟᱢᱩᱰ ᱵᱮᱫ ᱛᱮ ᱛᱤᱞᱠᱟᱹ ᱠᱚ ᱪᱟᱢᱩᱰ ᱠᱮᱫᱮᱭᱟ᱾ ᱛᱤᱞᱠᱟᱹᱣᱟᱜ ᱮᱱᱦᱚᱸ ᱡᱤᱣᱤ ᱢᱮᱱᱟᱜ ᱜᱮᱭᱟ᱾ ᱤᱝᱨᱮᱡᱽ ᱠᱚ ᱦᱟᱦᱟᱲᱟᱜ ᱮᱱᱟ, ᱛᱤᱞᱠᱟᱹ ᱫᱚ ᱚᱠᱚᱭ? ᱛᱤᱞᱠᱟᱹ ᱴᱷᱮᱱ ᱫᱚ ᱪᱮᱫ ᱢᱮᱱᱟᱜᱼᱟ? ᱛᱤᱞᱠᱟᱹ ᱪᱮᱫᱟᱜ ᱵᱟᱭ ᱜᱩᱡᱩᱜ ᱠᱟᱱᱟ? ᱢᱩᱪᱟᱹᱫ ᱨᱮ ᱞᱟᱸᱜᱟ ᱪᱟᱵᱟ ᱠᱟᱛᱮᱫ ᱛᱤᱞᱠᱟᱹ ᱫᱚ ᱦᱚᱴᱚᱜ ᱨᱮ ᱵᱟᱵᱮᱨ ᱠᱟᱛᱮ ᱠᱚ ᱟᱠᱟ ᱜᱚᱡ ᱠᱮᱫᱮᱭᱟ᱾ ᱟᱞᱚᱢ ᱛᱟᱦᱮᱱᱟ ᱱᱤᱫᱷᱟᱹᱱ, ᱵᱟᱧᱪᱟᱜ ᱢᱮ, ᱵᱟᱧᱪᱟᱣ ᱦᱩᱭᱩᱜ ᱛᱟᱢᱟ᱾ ᱜᱩᱡᱩᱜ ᱢᱟᱲᱟᱝ ᱱᱚᱣᱟ ᱠᱟᱛᱷᱟ ᱛᱤᱞᱠᱟᱹᱭ ᱢᱮᱱ ᱦᱚᱴᱚ ᱠᱟᱫᱟ᱾ ᱯᱮᱨᱮᱡ ᱪᱟᱵᱟᱭᱮᱱᱟ ᱥᱮᱸᱜᱮᱞ ᱛᱮ ᱦᱚᱲ ᱦᱚᱯᱚᱱᱟᱜ ᱢᱚᱱᱮ ᱡᱤᱣᱤ᱾ ᱵᱟᱝ ᱤᱬᱤᱡ ᱞᱮᱱᱟ ᱚᱱᱟ ᱥᱮᱸᱜᱮᱞ᱾ ᱞᱟᱦᱟ ᱦᱮᱡ ᱮᱱᱟ ᱠᱤᱱ ᱪᱩᱱᱩ ᱢᱩᱨᱢᱩ ᱨᱮᱱ ᱦᱚᱯᱚᱱ ᱥᱤᱫᱩ ᱠᱟᱹᱱᱦᱩ ᱛᱟᱹᱠᱤᱱ᱾ ᱵᱤᱦᱟᱨ ᱨᱮᱱᱟᱜ ᱥᱟᱶᱛᱟᱞ ᱯᱚᱨᱜᱚᱱᱟ ᱵᱷᱚᱜᱽᱱᱟᱰᱤᱦᱤ ᱟᱛᱳ ᱨᱮ ᱟᱠᱷᱲᱟ ᱠᱤᱱ ᱵᱮᱱᱟᱣ ᱠᱮᱫᱟ᱾ ᱮᱱᱮᱡ ᱥᱮᱨᱮᱧ ᱞᱮᱠᱟ ᱚᱸᱰᱮ ᱪᱟᱞᱟᱣ ᱮᱱᱟ ᱧᱮᱯᱮᱫ ᱥᱮᱬᱟ ᱨᱮᱱᱟᱜ ᱠᱟᱹᱢᱤ ᱦᱚᱨᱟ᱾ ᱤᱝᱨᱮᱡᱽ ᱱᱟᱥᱮᱱᱟᱜ ᱮᱞᱟᱝ ᱠᱚ ᱧᱟᱢ ᱜᱚᱫ ᱠᱮᱫᱟ᱾ ᱵᱟᱹᱭᱨᱤ ᱠᱚ ᱵᱮᱱᱟᱜ ᱠᱟᱱᱟ᱾ ᱢᱮᱱᱠᱷᱟᱱ ᱦᱟᱯᱮ, ᱩᱱ ᱛᱮᱜᱮ ᱥᱤᱫᱩ ᱠᱟᱹᱱᱦᱩ ᱫᱚ ᱢᱟᱨᱟᱝ ᱵᱩᱨᱩᱣᱟᱜ ᱫᱟᱲᱮ ᱛᱮ ᱟᱹᱰᱤ ᱪᱚᱴ ᱠᱤᱱ ᱨᱟᱠᱟᱵ ᱟᱠᱟᱱᱟ᱾ ᱛᱩᱯᱩᱫ ᱠᱷᱟᱱ ᱛᱩᱯᱩᱫ ᱜᱮ ᱨᱮᱵᱮᱱ ᱢᱮᱱᱟᱜ ᱠᱤᱱᱟ᱾ ᱢᱮᱫ ᱫᱟᱜ ᱵᱟᱝ ᱟᱸᱡᱮᱫ ᱞᱮᱱᱟ ᱛᱮᱦᱮᱧ ᱦᱚᱸ᱾ ᱦᱚᱭ ᱫᱟᱜ ᱞᱮᱠᱟ ᱩᱞᱟᱹᱴ ᱠᱟᱪᱷᱟᱲ ᱧᱮᱯᱮᱫ ᱨᱮ ᱱᱩᱠᱤᱱ ᱦᱚᱸᱠᱤᱱ ᱟᱫ ᱮᱱᱟ ᱟᱵᱚᱣᱟᱜ ᱢᱟᱲᱟᱝ ᱠᱷᱚᱱ, ᱟᱵᱚᱣᱟᱜ ᱫᱟᱲᱮ ᱠᱷᱚᱱ᱾ ᱵᱷᱚᱜᱽᱱᱟᱰᱤᱦᱤ ᱟᱛᱳ ᱨᱮ 1855 ᱥᱟᱞ ᱨᱮ 30ᱥᱮ ᱡᱩᱱ ᱪᱮᱫ ᱪᱤᱠᱟᱹ ᱞᱮᱱᱟ, ᱵᱚᱦᱚᱜ ᱨᱮᱵᱚᱱ ᱤᱫᱤ ᱟᱹᱜᱩᱭ ᱢᱟ᱾ ᱪᱮᱫᱟᱜ ᱫᱚᱠᱚ ᱧᱮᱯᱮᱫ ᱞᱮᱱᱟ ᱤᱛᱤᱞ ᱫᱷᱤᱨᱤ ᱦᱚᱲ ᱥᱟᱶ? ᱪᱮᱫᱟᱜ ᱫᱚᱠᱚ ᱛᱩᱯᱩᱫ ᱞᱮᱱᱟ ᱵᱷᱚᱜᱽᱱᱟᱰᱤᱦᱤ ᱟᱛᱳ ᱠᱷᱚᱱ? ᱢᱟᱨᱥᱟᱞ ᱞᱟᱹᱜᱤᱫ ᱵᱚᱭᱦᱟ ᱦᱚᱲ ᱫᱚᱠᱚ ᱛᱩᱯᱩᱫ ᱞᱮᱱᱟ, ᱵᱟᱧᱪᱟᱜ ᱞᱟᱹᱜᱤᱫ ᱜᱮ ᱦᱚᱲ ᱫᱚᱠᱚ ᱧᱮᱯᱮᱫ ᱞᱮᱱᱟ᱾ ᱵᱤᱨᱥᱟᱹ ᱵᱟᱭ ᱛᱟᱦᱮᱸ ᱞᱮᱱᱟ ᱛᱷᱤᱨ, ᱩᱱᱤ ᱦᱚᱸᱭ ᱮᱵᱷᱮᱱ ᱮᱱᱟ ᱥᱤᱢᱨᱟᱜ ᱢᱟᱲᱟᱝ ᱛᱟᱞᱟ ᱧᱤᱫᱟᱹ ᱨᱮᱜᱮ᱾ ᱟᱸᱡᱚᱢ ᱧᱟᱢ ᱠᱮᱫᱟᱭ ᱟᱹᱜᱤᱞ ᱦᱚᱯᱚᱱ ᱠᱚᱣᱟᱜ ᱢᱤᱫ ᱫᱟᱭᱟ ᱜᱮ ᱨᱚᱫᱷᱚᱱ ᱟᱲᱟᱝ᱾ ᱵᱮᱨᱮᱫ ᱮᱱᱟᱭ ᱜᱤᱛᱤᱡ ᱠᱷᱚᱱ, ᱥᱟᱵ ᱠᱮᱫᱟᱭ ᱟᱜᱼᱥᱟᱨ᱾ ᱥᱟᱠᱣᱟ ᱚᱨᱚᱝ ᱠᱟᱛᱮ ᱞᱟᱦᱟ ᱦᱮᱡ ᱮᱱᱟᱭ ᱱᱤᱪᱚᱞ ᱱᱤᱥᱩᱱ ᱦᱚᱨᱛᱮ᱾ ᱡᱩᱢᱤᱫ ᱠᱮᱫ ᱠᱚᱣᱟᱭ ᱚᱱᱟ ᱥᱩᱨ ᱥᱩᱯᱩᱨ ᱨᱮᱱ ᱥᱟᱱᱟᱢ ᱦᱚᱲ᱾ ᱵᱤᱨᱥᱟᱹ ᱞᱟᱦᱟ ᱟᱠᱟᱱᱟᱭ, ᱵᱤᱨᱥᱟᱹ ᱵᱟᱭ ᱛᱟᱭᱚᱢ ᱞᱮᱱᱟ᱾ ᱥᱟᱵ ᱦᱚᱪᱚᱭᱮᱱᱟᱭ ᱱᱩᱭ ᱦᱚᱸ ᱵᱟᱹᱭᱨᱤ ᱴᱷᱮᱱ ᱜᱮ᱾ ᱟᱲᱟᱜ ᱞᱟᱹᱜᱤᱫ ᱠᱩᱨᱩᱢᱩᱴᱩ ᱞᱮᱫᱟᱭ, ᱢᱮᱱᱠᱷᱟᱱ ᱵᱟᱝ, ᱵᱤᱨᱥᱟᱹ ᱵᱟᱠᱚ ᱟᱲᱟᱜ ᱞᱮᱫᱮᱭᱟ᱾ ᱩᱱᱤᱭᱟᱜ ᱦᱚᱴᱚᱜ ᱨᱮ ᱵᱟᱵᱮᱨ, ᱵᱟᱵᱮᱨ ᱛᱮᱜᱮ ᱠᱚ ᱟᱠᱟ ᱜᱚᱡ ᱠᱮᱫᱮᱭᱟ᱾ ᱢᱮᱫ ᱫᱟᱜ ᱪᱮᱛᱟᱱ ᱢᱮᱫ ᱫᱟᱜ, ᱟᱢᱟᱜ, ᱤᱧᱟᱹᱜ, ᱟᱵᱚᱣᱟᱜ ᱠᱟᱹᱦᱤᱥ ᱜᱮ ᱞᱮᱛᱟᱲ ᱟᱠᱟᱱᱟ᱾ ᱨᱟᱹᱥᱠᱟᱹ ᱛᱮᱦᱮᱧ ᱦᱚᱸ ᱵᱟᱹᱱᱩᱜᱼᱟ᱾ ᱨᱟᱹᱥᱠᱟᱹ ᱫᱚ ᱚᱠᱟᱨᱮ? ᱨᱟᱹᱥᱠᱟᱹ ᱫᱚ ᱪᱮᱫ ᱨᱮ? ᱵᱟᱲᱟᱭ ᱡᱚᱝ ᱫᱚ ᱵᱟᱹᱲᱤᱡ ᱟᱞᱚᱢ ᱢᱚᱱᱮᱭᱟ᱾ ᱨᱟᱹᱥᱠᱟᱹ ᱫᱚ ᱟᱵᱚ ᱛᱟᱞᱟ ᱨᱮᱜᱮ᱾ ᱨᱟᱹᱥᱠᱟᱹ ᱫᱚ ᱮᱱᱮᱡ ᱥᱮᱨᱮᱧ, ᱨᱚᱲ ᱞᱟᱸᱫᱟ, ᱡᱚᱢ ᱧᱩ, ᱚᱞ ᱯᱟᱲᱦᱟᱣ, ᱪᱟᱹᱠᱨᱤ ᱠᱟᱹᱢᱤ, ᱠᱤᱥᱟᱹᱬ ᱛᱟᱦᱮᱱ ᱡᱟᱱᱟᱢ ᱫᱤᱥᱚᱢ ᱨᱮ᱾